ᱥᱟᱱᱟᱢ ᱠᱚ ᱟᱨ ᱢᱤᱫᱴᱟᱝ ᱱᱟᱣᱟ ᱵᱞᱚᱜ ᱱᱟᱣᱟ ᱫᱤᱱ ᱨᱮ ᱡᱷᱚᱛᱚ ᱦᱚᱲᱞᱮ ᱥᱟᱹᱜᱩᱱ ᱫᱟᱨᱟᱢᱮᱫ ᱯᱮᱭᱟ᱾ ᱢᱟ ᱞᱟᱹᱭ ᱵᱤᱱ ᱡᱚᱦᱟᱨ ᱜᱮ ᱥᱟᱱᱟᱢ ᱠᱚ᱾ ᱡᱚᱦᱟᱨ ᱜᱮ, ᱡᱚᱦᱟᱨ ᱜᱮ ᱥᱟᱱᱟᱢ ᱠᱚ, ᱡᱚᱦᱟᱨ ᱜᱮ ᱥᱟᱱᱟᱢ ᱠᱚ᱾ ᱪᱮᱫ ᱵᱤᱱ ᱡᱚᱢ ᱮᱫᱟ ᱱᱚᱣᱟ ᱫᱚ? ᱞᱩᱪᱤ᱾ ᱞᱩᱪᱤ ᱠᱤᱱ ᱡᱚᱢ ᱮᱫᱟ, ᱵᱟᱥᱠᱮ ᱞᱩᱪᱤ ᱠᱤᱱ ᱡᱚᱢ ᱮᱫᱟ᱾ ᱦᱚᱞᱟ ᱞᱩᱪᱤ ᱞᱮᱫᱟ ᱠᱚ, ᱚᱱᱟᱜᱮ ᱛᱮᱦᱮᱧ ᱫᱚᱠᱤᱱ ᱞᱟᱯᱮᱫ ᱮᱫᱟ᱾ ᱟᱨ ᱢᱤᱫᱴᱟᱝ ᱫᱚ ᱵᱟᱹᱱᱩᱜ ᱮᱭᱟ, ᱡᱷᱟᱢᱮᱞᱟ ᱦᱟᱱᱛᱮ ᱨᱮ ᱢᱮᱱᱟᱭᱟ, ᱩᱱᱤ ᱫᱚ ᱵᱟᱞᱮ ᱢᱮᱥᱟ ᱟᱠᱟᱫᱮᱭᱟ᱾ ᱩᱱᱤ ᱫᱚ ᱢᱟᱢᱮᱫᱟᱭ᱾ ᱩᱱᱤ ᱫᱚ ᱢᱟᱢᱮᱫᱟᱭ᱾ ᱟᱨ ᱟᱹᱵᱤᱱ ᱡᱟᱦᱟᱱᱟᱜ ᱵᱤᱱ ᱞᱟᱹᱭᱟ? ᱪᱮᱫᱠᱟ ᱢᱮᱱᱟᱜ ᱯᱮᱭᱟ ᱚᱱᱠᱟ ᱞᱟᱹᱭ ᱵᱤᱱ᱾ ᱪᱮᱫᱠᱟ ᱢᱮᱱᱟᱜ ᱯᱮᱭᱟ? ᱦᱟᱱᱛᱮ ᱠᱚᱭᱚᱜ ᱠᱟᱛᱮ, ᱱᱚᱛᱮ᱾ ᱪᱮᱫᱠᱟ ᱢᱮᱱᱟᱜ ᱯᱮᱭᱟ? ᱪᱮᱫᱠᱟ ᱢᱮᱱᱟᱜ ᱯᱮᱭᱟ? ᱦᱮᱸ, ᱟᱞᱮ ᱫᱚ ᱱᱟᱯᱟᱭ ᱜᱮᱭᱟᱞᱮ᱾ ᱟᱞᱮ ᱫᱚ ᱱᱟᱯᱟᱭ ᱜᱮᱭᱟᱞᱮ᱾ ᱦᱮᱸ, ᱟᱞᱮ ᱫᱚ ᱱᱟᱯᱟᱭ ᱜᱮᱭᱟᱞᱮ᱾ ᱟᱨ ᱟᱯᱮ ᱦᱚᱸ ᱱᱟᱯᱟᱭ ᱛᱟᱦᱮᱱ ᱯᱮ᱾ ᱦᱮᱸ? ᱟᱯᱮ ᱜᱮ ᱱᱟᱯᱟᱭ ᱜᱮ ᱛᱟᱦᱮᱱ ᱯᱮ᱾ ᱟᱯᱮ ᱦᱚᱸ ᱱᱟᱯᱟᱭ ᱜᱮ ᱛᱟᱦᱮᱱ ᱯᱮ᱾ ᱦᱮᱸ, ᱟᱨ ᱦᱮᱸ, ᱛᱮᱦᱮᱧ ᱦᱚᱸ ᱠᱟᱹᱢᱤ ᱪᱟ ᱦᱩᱭᱩᱜᱼᱟ ᱦᱟᱸᱜ ᱠᱷᱟᱡ᱾ ᱟᱨ ᱫᱟᱠᱟ ᱠᱚ ᱡᱚᱢ ᱵᱟᱲᱟ ᱠᱟᱛᱮ ᱩᱰᱩᱠ ᱪᱟ ᱦᱩᱭᱩᱜᱼᱟ᱾ ᱟᱨ ᱱᱩᱠᱤᱱ ᱱᱚᱰᱮ ᱠᱤᱱ ᱫᱩᱲᱩᱵ ᱟᱠᱟᱱᱟ ᱵᱟᱥᱠᱮ᱾ ᱦᱮᱸ, ᱯᱚᱴ ᱯᱚᱲᱮ ᱨᱚᱲ ᱠᱮᱫᱟᱭ ᱪᱮᱫ ᱠᱚᱪᱚ᱾ ᱪᱩᱨᱠᱟᱹ ᱦᱟᱲᱟᱢ, ᱫᱮᱞᱟ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱮᱸ? ᱪᱚᱥᱢᱟᱢ ᱦᱟᱛᱟᱣ ᱠᱟᱫᱟ? ᱵᱟᱝ, ᱵᱟᱝ, ᱟᱞᱚᱢ ᱟᱹᱜᱩᱭ ᱛᱟᱢᱟ, ᱜᱟᱯᱟ ᱵᱚᱱ ᱩᱫᱩᱜ ᱟᱠᱚᱣᱟ, ᱜᱟᱯᱟ, ᱜᱟᱯᱟ, ᱜᱟᱯᱟ᱾ ᱦᱚᱞᱟ ᱪᱚᱥᱢᱟᱭ ᱦᱟᱛᱟᱣ ᱠᱟᱫᱟᱭ᱾ ᱜᱟᱯᱟ᱾ ᱪᱩᱨᱠᱟᱹ ᱦᱟᱲᱟᱢ, ᱫᱮᱞᱟ ᱦᱤᱡᱩᱜ ᱢᱮ, ᱦᱤᱡᱩᱜ ᱢᱮ᱾ ᱟᱭ ᱵᱟᱭ ᱦᱤᱡᱩᱜᱼᱟ, ᱨᱟᱹᱜᱤ ᱠᱟᱱᱟ᱾ ᱵᱟᱞᱮ ᱢᱮᱥᱟ ᱢᱮᱭᱟ, ᱵᱟᱞᱮ ᱢᱮᱥᱟᱭᱮᱭᱟ᱾ ᱦᱮᱸ? ᱟᱪᱪᱷᱟ, ᱪᱚᱥᱢᱟᱧ ᱛᱤᱭᱟᱹᱜ ᱛᱟᱢᱟ᱾ ᱴᱷᱤᱠ ᱜᱮᱭᱟ᱾